ᱦᱮᱞᱳ ᱜᱟᱭᱤᱥ, ᱜᱩᱰ ᱢᱚᱨᱱᱤᱝ, ᱟᱯᱮ ᱡᱚᱛᱚ ᱠᱚ ᱡᱚᱦᱟᱨ ᱟᱨ ᱥᱟᱹᱜᱩᱱ ᱫᱟᱨᱟᱢ ᱢᱮᱱᱟᱜᱼᱟ RS YouTube channel ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱯᱩᱨᱟᱹ ᱠᱮ ᱯᱩᱨᱟᱹ ᱵᱞᱚᱜ ᱤᱧ ᱩᱫᱩᱜ ᱯᱮᱭᱟ ᱫᱷᱟᱱᱵᱟᱫᱽ ᱟᱥᱯᱟᱥ ᱨᱮᱱᱟᱜ᱾ ᱛᱚ ᱫᱮᱞᱟ ᱱᱚᱣᱟ ᱵᱞᱚᱜ ᱨᱮ ᱥᱴᱟᱨᱴᱤᱝ ᱠᱷᱚᱱ ᱯᱩᱨᱟᱹ ᱮᱱᱰ ᱦᱟᱹᱵᱤᱡ ᱛᱟᱦᱮᱱ ᱯᱮ, ᱛᱟᱠᱤ ᱯᱩᱨᱟᱹ ᱠᱮ ᱯᱩᱨᱟᱹ ᱢᱚᱛᱞᱚᱵ ᱵᱷᱤᱭᱩᱡᱽ ᱱᱚᱛᱮᱱᱟᱜ ᱯᱮ ᱧᱮᱞ ᱫᱟᱲᱮᱭᱟᱜᱼᱟ᱾ ᱛᱚ ᱯᱷᱤᱞᱦᱟᱞ ᱱᱚᱰᱮ ᱤᱧ ᱡᱟᱦᱟᱸ ᱨᱮ ᱢᱤᱱᱟᱹᱧᱟ ᱚᱱᱟ ᱫᱚ ᱠᱟᱱᱟ ᱢᱤᱫᱴᱮᱡ ᱜᱮᱴ ᱢᱮᱱᱟᱜᱼᱟ, ᱢᱚᱛᱞᱚᱵ ᱨᱮᱞᱣᱮ ᱱᱚᱝᱠᱟ ᱛᱮ ᱫᱟᱜ ᱠᱟᱱᱟ ᱨᱮᱞᱣᱮ ᱴᱨᱮᱠ, ᱟᱨ ᱱᱚᱰᱮ ᱜᱮᱴ ᱱᱤᱛᱚᱜ ᱵᱚᱱᱫ ᱜᱮᱭᱟ ᱯᱷᱤᱞᱦᱟᱞ᱾ ᱛᱚ ᱴᱨᱮᱱ ᱦᱤᱡᱩᱜ ᱨᱮᱱᱟᱜ ᱣᱮᱴᱤᱝ ᱦᱩᱭᱩᱜ ᱠᱟᱱᱟ, ᱵᱟᱠᱤ ᱟᱯᱮ ᱯᱮ ᱧᱮᱞ ᱫᱟᱲᱮᱭᱟᱜ ᱯᱮ ᱚᱱᱟ ᱨᱮᱞᱣᱮ ᱜᱮᱴ ᱡᱟᱦᱟᱸ ᱨᱮ ᱱᱤᱛᱚᱜ ᱤᱧ ᱛᱤᱸᱜᱩ ᱟᱠᱟᱱᱟ, ᱵᱟᱠᱤ ᱱᱚᱛᱮ ᱯᱩᱨᱟᱹ ᱜᱟᱹᱰᱤ ᱣᱟᱜᱮᱨᱟ ᱞᱟᱜᱟᱣ ᱠᱟᱱᱟ, ᱟᱨ ᱛᱟᱭᱚᱢ ᱥᱮᱫ ᱯᱩᱨᱟᱹ ᱠᱮ ᱯᱩᱨᱟᱹ ᱜᱟᱹᱰᱤ ᱨᱮᱱᱟᱜ ᱵᱷᱤᱲ ᱜᱮ ᱦᱮᱡ ᱪᱩᱠᱟᱹᱣ ᱠᱟᱱᱟ ᱯᱩᱨᱟᱹ᱾ ᱛᱚ ᱟᱵ ᱣᱮᱴᱤᱝ ᱦᱩᱭᱩᱜ ᱠᱟᱱᱟ ᱠᱤ ᱴᱨᱮᱱ ᱛᱤᱨᱮ ᱦᱤᱡᱩᱜ ᱠᱟᱱᱟ ᱵᱟᱝ ᱦᱤᱡᱩᱜ ᱠᱟᱱᱟ, ᱚᱱᱟ ᱵᱚᱱ ᱧᱮᱞᱟ ᱦᱟᱸᱜ᱾ ᱛᱚ ᱟᱨ ᱚᱸᱰᱮ ᱠᱷᱚᱱ ᱯᱷᱟᱭᱱᱟᱞᱤ ᱢᱚᱛᱞᱚᱵ ᱚᱱᱟ ᱜᱮᱴ ᱠᱷᱚᱱ ᱛᱟᱜ ᱠᱟᱛᱮ ᱵᱟᱫ ᱠᱚᱢ ᱥᱮ ᱠᱚᱢ 5-10 ᱠᱤᱞᱳ, 5 ᱠᱤᱞᱳᱢᱤᱴᱟᱨ ᱞᱟᱦᱟ ᱥᱮᱫ ᱢᱤᱱᱟᱹᱧᱟ᱾ ᱛᱚ ᱱᱚᱰᱮ ᱢᱤᱱᱟᱹᱧᱟ, ᱱᱚᱰᱮ ᱠᱷᱚᱱ ᱟᱯᱮ ᱯᱟᱨᱟᱥᱱᱟᱛᱷ ᱨᱮᱱᱟᱜ ᱵᱷᱤᱭᱩᱡᱽ ᱚᱠᱟ ᱞᱮᱠᱟ ᱢᱮᱱᱟᱜᱼᱟ ᱚᱱᱟᱧ ᱩᱫᱩᱜ ᱟᱯᱮᱭᱟ᱾ ᱛᱚ ᱵᱮᱠ ᱠᱮᱢᱮᱨᱟ ᱨᱮᱭᱟᱜ ᱤᱭᱩᱡᱽ ᱦᱩᱭᱩᱜᱼᱟ ᱚᱱᱟ ᱞᱟᱹᱜᱤᱫ ᱫᱚ᱾ ᱛᱚ ᱫᱮᱞᱟ, ᱱᱚᱣᱟ ᱫᱚ ᱠᱟᱱᱟ ᱢᱮᱱ ᱨᱳᱰ, ᱟᱯᱮ ᱯᱮ ᱧᱮᱞ ᱫᱟᱲᱮᱭᱟᱜᱼᱟ ᱱᱚᱛᱮ ᱜᱮ ᱯᱩᱨᱟᱹ ᱜᱮ ᱯᱩᱨᱟᱹ ᱛᱟᱭᱚᱢ ᱥᱮᱫ ᱠᱷᱚᱱ ᱜᱟᱹᱰᱤ ᱦᱤᱡᱩᱜ ᱠᱟᱱᱟ᱾ ᱟᱨ NH 2 ᱠᱟᱱᱟ, ᱡᱚ NH 2 ᱠᱟᱱᱟ ᱱᱚᱣᱟ ᱜᱮ, ᱡᱟᱦᱟᱸ ᱫᱚ ᱫᱤᱞᱞᱤ ᱟᱨ ᱥᱚᱨᱤ ᱢᱚᱛᱞᱚᱵ ᱯᱟᱠᱤᱥᱛᱟᱱ ᱟᱨ ᱠᱳᱞᱠᱟᱛᱟ ᱱᱚᱣᱟ ᱜᱮ ᱢᱤᱞᱟᱹᱜ ᱠᱟᱱᱟ, ᱴᱷᱤᱠ ᱥᱮ? ᱛᱚ ᱱᱚᱣᱟ ᱨᱳᱰ ᱠᱟᱱ ᱜᱮᱭᱟ᱾ ᱨᱮᱭᱟᱜ ᱵᱚᱱ ᱜᱟᱞᱢᱟᱨᱟᱜ ᱠᱷᱟᱱ ᱭᱟᱨ ᱮᱠᱫᱚᱢ ᱚᱥᱚᱢ ᱵᱷᱤᱭᱩ ᱢᱮᱱᱟᱜᱼᱟ, ᱴᱷᱤᱠ ᱥᱮ? ᱧᱮᱞ ᱫᱟᱲᱮᱭᱟᱜ ᱯᱮ ᱱᱚᱣᱟ ᱠᱟᱱ ᱜᱮᱭᱟ, ᱱᱚᱝᱠᱟᱛᱮ ᱯᱞᱟᱴᱯᱷᱚᱨᱢ ᱠᱚ ᱵᱮᱱᱟᱣ ᱠᱟᱜᱼᱟ ᱡᱮ ᱨᱳᱰ ᱨᱮ ᱛᱟᱵᱚᱜ ᱨᱮᱭᱟᱜ, ᱪᱮᱫᱟᱜ ᱥᱮ NH 2 ᱠᱟᱱᱟ᱾ ᱟᱨ NH 2 ᱨᱮᱱᱟᱜ ᱯᱩᱨᱟᱹ ᱜᱮ ᱯᱩᱨᱟᱹ ᱢᱚᱛᱞᱚᱵ ᱱᱚᱰᱮ ᱠᱟᱵᱷᱟᱨ ᱟᱠᱟᱫ ᱠᱤ ᱱᱚᱣᱟ ᱪᱮᱛᱟᱱ ᱛᱮ ᱦᱚᱲ ᱠᱚ ᱛᱟᱵᱚᱜᱼᱟ, ᱡᱟᱦᱟᱸ ᱞᱮᱠᱟᱱᱟᱜ ᱢᱚᱛᱞᱚᱵ ᱫᱤᱠᱠᱟᱛ ᱯᱨᱚᱵᱞᱮᱢ ᱵᱟᱝ ᱦᱩᱭᱩᱜᱼᱟ ᱦᱚᱲ ᱛᱟᱵᱚᱜ ᱨᱮ᱾ ᱟᱨ ᱦᱟᱸᱰᱮ ᱦᱟᱸᱰᱮ ᱨᱮ ᱟᱬᱜᱚ ᱠᱟᱱᱟ᱾ ᱟᱨ ᱵᱟᱠᱤ ᱟᱜᱟᱨ ᱯᱟᱨᱟᱥᱱᱟᱛᱷ ᱨᱮ ᱵᱷᱤᱭᱩᱡᱽ ᱵᱚᱱ ᱧᱮᱞ ᱠᱷᱟᱱ, ᱦᱟᱞᱟᱸᱠᱤ ᱱᱚᱛᱮ ᱪᱮᱛᱟᱱ ᱨᱮ ᱵᱟᱫᱚᱞ ᱢᱮᱱᱟᱜ ᱛᱮ ᱯᱟᱛᱟ ᱵᱟᱝ ᱪᱟᱞᱟᱜ ᱠᱟᱱᱟ ᱠᱤ ᱪᱮᱫ ᱞᱮᱠᱟ ᱱᱚᱛᱮᱱᱟᱜ ᱵᱷᱤᱭᱩᱡᱽ ᱢᱮᱱᱟᱜᱼᱟ ᱵᱟᱹᱱᱩᱜᱼᱟ᱾ ᱛᱚ ᱫᱮᱞᱟ ᱞᱟᱦᱟ ᱥᱮᱫ ᱱᱤᱛᱚᱜ ᱫᱚ᱾ ᱟᱨ ᱱᱚᱣᱟ ᱨᱳᱰ ᱛᱮᱜᱮ ᱪᱟᱞᱟᱣ ᱦᱩᱭᱩᱜᱼᱟ ᱞᱟᱦᱟ ᱥᱮᱫ ᱫᱷᱟᱱᱵᱟᱫᱽ᱾ ᱟᱨ ᱱᱚᱰᱮ ᱠᱷᱚᱱ ᱴᱳᱴᱟᱞᱤ ᱫᱷᱟᱱᱵᱟᱫᱽ ᱨᱮ ᱟᱜᱟᱨ ᱢᱮᱱ ᱠᱷᱟᱱ ᱫᱚ 40 ᱠᱤᱞᱳᱢᱤᱴᱟᱨ ᱢᱮᱱᱟᱜᱼᱟ, ᱞᱟᱜᱽᱵᱷᱟᱜᱽ 40 ᱠᱤᱞᱳᱢᱤᱴᱟᱨ, ᱴᱷᱤᱠ ᱥᱮ? ᱛᱚ ᱫᱮᱞᱟ᱾ ᱣᱟᱯᱟᱥ ᱛᱮ ᱱᱟᱭᱟ ᱫᱤᱱ ᱦᱮᱡ ᱪᱩᱠᱟᱹᱣ ᱠᱟᱱᱟ᱾ ᱟᱨ ᱦᱚᱞᱟ ᱫᱷᱟᱱᱵᱟᱫᱽ ᱤᱧ ᱥᱮᱱ ᱮᱱᱟ, ᱞᱮᱠᱤᱱ ᱵᱞᱚᱜᱤᱝ ᱵᱟᱹᱧ ᱫᱟᱲᱮᱭᱟᱫᱟ, ᱪᱮᱫᱟᱜ ᱥᱮ ᱚᱱᱠᱟ ᱜᱮ ᱠᱩᱪᱷ ᱤᱥᱩ ᱯᱟᱲᱟᱣ ᱮᱱᱟ᱾ ᱟᱨ ᱱᱤᱛᱚᱜ ᱡᱟᱦᱟᱸ ᱡᱟᱭᱜᱟ ᱨᱮ ᱢᱮᱱᱟᱹᱧ, ᱧᱮᱞ ᱫᱟᱲᱮᱭᱟᱜ ᱯᱮ, ᱱᱚᱣᱟ ᱟᱥᱯᱟᱥ ᱨᱮᱱᱟᱜ ᱡᱮ ᱢᱮᱱ ᱨᱳᱰ ᱨᱮᱜᱮ ᱢᱤᱱᱟᱹᱧᱟ᱾ ᱟᱨ ᱱᱚᱛᱮ ᱠᱷᱚᱱ ᱦᱟᱱᱟ ᱞᱟᱦᱟ ᱥᱮᱫ ᱪᱟᱞᱟᱜ ᱠᱟᱱᱟ ᱨᱟᱥᱛᱟ, ᱚᱱᱟ ᱨᱟᱥᱛᱟ ᱛᱮ ᱪᱟᱞᱟᱣ ᱦᱩᱭᱩᱜ ᱛᱤᱧᱟᱹ ᱟᱭᱢᱟ ᱡᱷᱟᱹᱞ᱾ ᱪᱟᱞᱟᱣ ᱱᱚᱛᱮᱱᱟᱜ ᱯᱩᱨᱟᱹ ᱠᱮ ᱯᱩᱨᱟᱹ ᱵᱷᱤᱭᱩᱡᱽ ᱤᱧ ᱩᱫᱩᱜ ᱯᱮᱭᱟ ᱪᱟᱞᱟᱣ ᱪᱟᱞᱟᱣ ᱛᱮᱜᱮ᱾ ᱟᱨ ᱧᱮᱞ ᱫᱟᱲᱮᱭᱟᱜ ᱯᱮ ᱟᱥᱯᱟᱥ ᱨᱮᱱᱟᱜ ᱞᱳᱠᱮᱥᱚᱱ ᱥᱟᱭᱤᱰ ᱨᱮ, ᱟᱜᱟᱨ ᱵᱮᱠ ᱠᱮᱢᱮᱨᱟ ᱨᱮᱱᱟᱜ ᱤᱭᱩᱡᱽ ᱛᱷᱚᱲᱟ ᱜᱟᱱ ᱦᱩᱭᱩᱜ ᱠᱷᱟᱡ ᱫᱚ ᱵᱟᱲᱟᱭ ᱫᱟᱲᱮᱭᱟᱜ ᱯᱮ ᱠᱤ ᱱᱚᱰᱮᱱᱟᱜ ᱞᱳᱠᱮᱥᱚᱱ ᱚᱠᱟ ᱞᱮᱠᱟ ᱢᱮᱱᱟᱜᱼᱟ᱾ ᱟᱨ ᱜᱮ ᱱᱚᱝᱠᱟᱱᱟᱜ ᱤᱱᱴᱟᱨᱮᱥᱴᱤᱝ ᱵᱷᱤᱭᱩᱡᱽ ᱧᱮᱞ ᱞᱟᱹᱜᱤᱫ ᱛᱮ ᱤᱧ ᱥᱟᱶᱛᱮ ᱡᱩᱲᱟᱹᱣ ᱛᱟᱦᱮᱱ ᱯᱮ᱾ ᱛᱚ ᱫᱮᱞᱟ ᱜᱟᱞᱢᱟᱨᱟᱣ ᱥᱮ᱾ ᱛᱚ ᱭᱟᱨ, ᱚᱥᱟᱢ ᱵᱷᱤᱭᱩᱡᱽ ᱢᱮᱱᱟᱜᱼᱟ, ᱞᱮᱠᱤᱱ ᱛᱷᱚᱲᱟ ᱥᱟ ᱢᱳᱥᱚᱢ ᱠᱷᱟᱨᱟᱯ ᱜᱮᱭᱟ, ᱛᱚ ᱚᱱᱟ ᱣᱟᱡᱟ ᱛᱮ ᱥᱟᱭᱟᱫ ᱵᱟᱝ ᱵᱩᱡᱷᱟᱹᱣ ᱧᱟᱢᱚᱜ ᱠᱟᱱᱟ ᱠᱤ ᱪᱮᱫ ᱞᱮᱠᱟ ᱱᱚᱛᱮ ᱢᱮᱱᱟᱜᱼᱟ ᱵᱟᱹᱱᱩᱜᱼᱟ᱾ ᱦᱟᱞᱟᱸᱠᱤ ᱦᱟᱱᱛᱮ ᱯᱮ ᱧᱮᱞ ᱮᱫᱟ ᱯᱩᱨᱟᱹ ᱠᱮ ᱯᱩᱨᱟᱹ ᱮᱠᱫᱚᱢ ᱨᱤᱢᱤᱞ ᱧᱮᱞᱚᱜ ᱠᱟᱱᱟ, ᱴᱷᱤᱠ ᱥᱮ? ᱟᱨ ᱯᱟᱛᱟ ᱜᱮ ᱵᱟᱝ ᱪᱟᱞᱟᱜ ᱠᱟᱱᱟ ᱠᱤ ᱛᱤᱱᱟᱹᱜ ᱵᱮᱥ ᱡᱟᱭᱜᱟ ᱠᱟᱱᱟ ᱥᱮ ᱵᱟᱝ ᱠᱟᱱᱟ, ᱠᱟ ᱯᱟᱛᱟ ᱜᱮ ᱵᱟᱝ ᱪᱟᱞᱟᱜ ᱠᱟᱱᱟ᱾ ᱛᱚ ᱫᱮᱞᱟ ᱞᱟᱦᱟ ᱥᱮᱱᱟᱜ ᱵᱷᱤᱭᱩᱡᱽ ᱤᱧ ᱩᱫᱩᱜ ᱟᱯᱮ ᱠᱟᱱᱟ ᱟᱨ ᱠᱚᱱᱴᱤᱱᱤᱭᱩ ᱛᱟᱦᱮᱱ ᱯᱮ ᱤᱧᱟᱹᱜ ᱵᱞᱚᱜ᱾ ᱟᱨ ᱡᱟᱭᱜᱟ ᱨᱩᱴᱤᱱ ᱠᱚᱨᱟᱣ ᱦᱚᱪᱚ ᱦᱩᱭᱩᱜᱼᱟ, ᱢᱮᱱ ᱨᱳᱰ ᱛᱮ ᱤᱱᱠᱟᱹ ᱪᱩᱠᱟᱹ ᱦᱩᱭᱩᱜᱼᱟ᱾ ᱞᱟᱦᱟ ᱥᱮᱫ ᱪᱟᱞᱟᱣ ᱪᱟᱞᱟᱣ ᱛᱮᱜᱮ ᱞᱟᱹᱭ ᱟᱯᱮ ᱠᱟᱱᱟ ᱠᱤ ᱞᱟᱦᱟ ᱥᱮᱫ ᱪᱮᱫ ᱞᱮᱠᱟ ᱢᱮᱱᱟᱜᱼᱟ᱾ ᱱᱚᱰᱮ ᱠᱷᱚᱡ ᱢᱚᱛᱞᱚᱵ ᱞᱟᱛᱟᱨ ᱟᱬᱜᱚ ᱠᱟᱛᱮ ᱨᱟᱥᱛᱟ ᱰᱟᱣᱩᱱ ᱜᱮᱭᱟ, ᱱᱚᱣᱟ ᱫᱚ ᱠᱟᱱᱟ ᱢᱮᱱ ᱨᱳᱰ᱾ ᱪᱚᱞᱚ ᱞᱟᱦᱟ ᱥᱮᱫ ᱜᱮ ᱯᱩᱨᱟᱹ ᱵᱷᱤᱭᱩᱡᱽ᱾ ᱭᱟᱨ, ᱵᱞᱚᱜ ᱨᱮ ᱠᱚᱱᱴᱤᱱᱤᱭᱩ ᱛᱟᱦᱮᱱ ᱯᱮ, ᱚᱠᱟ ᱞᱮᱠᱟ ᱞᱟᱭᱤᱴ ᱠᱚ ᱞᱟᱜᱟᱣ ᱠᱮᱫᱟ᱾ ᱵᱩᱡᱷᱟᱹᱜ ᱠᱟᱱᱟ ᱜᱚᱨᱢᱮᱱᱴ ᱥᱟᱱᱟᱢ ᱯᱚᱭᱥᱟ ᱢᱚᱛᱞᱚᱵ ᱯᱟᱵᱽᱞᱤᱠ ᱠᱷᱚᱨᱪᱟᱭᱮᱫᱟ, ᱞᱟᱭᱤᱴ ᱠᱚ ᱧᱮᱞ ᱫᱟᱲᱮᱭᱟᱜ ᱠᱟᱱᱟ᱾ ᱱᱤᱛᱚᱜ ᱫᱚ ᱡᱟᱭᱜᱟ ᱡᱟᱭᱜᱟ ᱞᱟᱭᱤᱴ᱾ ᱱᱤᱛᱚᱜ ᱫᱚ ᱪᱮᱫ ᱧᱮᱞᱚᱜ ᱠᱟᱱᱟ ᱛᱷᱚᱲᱟ ᱜᱟᱱ᱾ ᱨᱟᱥᱛᱟ ᱢᱮᱱᱟᱜᱼᱟ, ᱨᱟᱥᱛᱟ ᱢᱮᱱᱟᱜᱼᱟ, ᱡᱟᱢᱛᱟᱲᱟ ᱨᱮᱱᱟᱜ ᱨᱟᱥᱛᱟ᱾ ᱴᱷᱤᱠ ᱥᱮ? ᱡᱟᱦᱟᱸ ᱠᱚᱧ ᱞᱟᱹᱭ ᱟᱯᱮ ᱠᱟᱱᱟ, ᱱᱚᱰᱮ ᱠᱷᱚᱱ ᱯᱮᱭᱟ ᱨᱟᱥᱛᱟ ᱩᱰᱩᱠᱚᱜ ᱠᱟᱱᱟ᱾ ᱢᱤᱫᱴᱮᱡ ᱪᱟᱞᱟᱜᱼᱟ ᱫᱷᱟᱱᱵᱟᱫᱽ, ᱟᱨ ᱢᱤᱫᱴᱮᱡ ᱪᱟᱞᱟᱜᱼᱟ ᱦᱟᱡᱟᱨᱤᱵᱟᱜᱽ, ᱢᱤᱫᱴᱮᱡ ᱪᱟᱞᱟᱜᱼᱟ ᱱᱟᱛᱮ ᱟᱯᱮ ᱜᱤᱨᱤᱰᱤ᱾ ᱴᱷᱤᱠ ᱦᱮ? ᱛᱚ ᱜᱤᱨᱤᱰᱤ ᱱᱚᱰᱮ ᱠᱷᱚᱱ 42 ᱠᱤᱞᱳᱢᱤᱴᱟᱨ, ᱫᱮᱣᱜᱷᱚᱨ 110 ᱠᱤᱞᱳᱢᱤᱴᱟᱨ, ᱨᱟᱸᱪᱤ 185, ᱟᱨ ᱦᱟᱡᱟᱨᱤᱵᱟᱜᱽ ᱜᱮ ᱢᱮᱱᱟᱜᱼᱟ 73 ᱠᱤᱞᱳᱢᱤᱴᱟᱨ᱾ ᱵᱟᱠᱩ ᱫᱚ ᱱᱚᱰᱮ ᱠᱷᱚᱱ 24 ᱠᱤᱞᱳᱢᱤᱴᱟᱨ ᱥᱤᱫᱷᱟ ᱨᱮᱱᱟᱜ ᱡᱮ ᱨᱳᱰ ᱧᱮᱞᱚᱜ ᱠᱟᱱᱟ, ᱚᱱᱟᱛᱮ ᱪᱟᱞᱟᱣ ᱦᱩᱭᱩᱜᱼᱟ᱾ ᱟᱨ ᱜᱤᱨᱤᱰᱤ ᱱᱟᱛᱮ ᱟᱹᱪᱩᱨ ᱠᱟᱱᱟ ᱚᱱᱟᱛᱮ, ᱟᱨ ᱱᱟᱛᱮ ᱛᱟᱭᱚᱢ ᱥᱟᱭᱤᱰ ᱡᱟᱦᱟᱸ ᱢᱮᱱᱟᱜᱼᱟ, ᱚᱱᱟ ᱥᱟᱭᱤᱰ ᱫᱚ ᱪᱟᱞᱟᱜᱼᱟ ᱫᱷᱟᱱᱵᱟᱫᱽ᱾ ᱴᱷᱤᱠ ᱥᱮ? ᱛᱚ ᱱᱚᱣᱟ ᱥᱟᱭᱤᱱ ᱵᱳᱨᱰ ᱯᱮ ᱧᱮᱞ ᱪᱩᱠᱟᱹᱣ ᱠᱮᱫᱟ᱾ ᱫᱮᱞᱟ ᱱᱤᱛᱚᱜ ᱫᱚ ᱞᱟᱦᱟ ᱥᱮᱱᱟᱜ ᱯᱩᱨᱟᱹ ᱜᱮ ᱯᱩᱨᱟᱹ ᱵᱷᱤᱭᱩᱡᱽ ᱩᱫᱩᱜ ᱠᱟᱱᱟ᱾